ᱟᱠᱟᱥᱵᱟᱱᱤ, ᱠᱳᱞᱠᱟᱛᱟ᱾ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱫᱚ ᱟᱸᱡᱚᱢ ᱯᱮ ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱯᱟᱛᱟ ᱥᱮᱨᱮᱧ᱾ ᱥᱮᱨᱮᱧ ᱨᱮᱫᱚ ᱜᱩᱨᱩᱢᱩᱱᱤ ᱴᱩᱰᱩ ᱟᱨ ᱥᱩᱢᱤᱛᱟ ᱴᱩᱰᱩ᱾ ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫᱟ᱾ ᱥᱮᱨᱮᱧ ᱠᱮᱫᱟ ᱠᱤᱱ ᱜᱩᱨᱩᱢᱩᱱᱤ ᱴᱩᱰᱩ ᱟᱨ ᱥᱩᱢᱤᱛᱟ ᱴᱩᱰᱩ᱾ ᱱᱤᱛᱚᱜ ᱫᱚ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ ᱠᱮᱱᱫᱨᱤᱭᱚ ᱫᱳᱜ ᱫᱟᱨᱟᱢ ᱰᱤᱯᱟᱹᱴ ᱨᱮᱱ ᱢᱚᱱᱛᱨᱤ ᱢᱟᱱᱚᱛᱟᱱ ᱨᱟᱡᱽᱱᱟᱛᱷ ᱥᱤᱝ ᱜᱟᱯᱟ ᱠᱳᱞᱠᱟᱛᱟ ᱨᱮᱭᱟᱜ Garden Reach Ship Builders and Engineers Limited ᱟᱨ ᱡᱚᱱᱛᱨᱚ ᱤᱱᱰᱤᱭᱟ ᱞᱤᱢᱤᱴᱮᱰ ᱟᱜ ᱥᱟᱯᱲᱟᱣ ᱢᱤᱫ ᱟᱠᱷᱲᱟ ᱠᱷᱚᱱ ᱢᱚᱬᱮ ᱜᱚᱴᱟᱝ ᱱᱟᱣᱟᱱ ᱯᱟᱱᱛᱷᱟ ᱠᱚ ᱨᱮᱭᱟᱜ ᱮ ᱩᱰᱷᱟᱹᱣ ᱥᱟᱹᱜᱩᱱᱟ᱾ ᱜᱟᱯᱟᱱᱟᱜ ᱚᱱᱟ ᱥᱟᱯᱲᱟᱣ ᱟᱠᱷᱲᱟ ᱨᱮ ᱠᱟᱹᱴᱤᱡ ᱟᱨ ᱢᱟᱹᱡᱷᱟᱹᱨᱤ ᱥᱤᱞᱯᱚ ᱢᱮᱱᱮ MSME ᱜᱟᱶᱛᱟ ᱨᱮᱱ ᱥᱚᱦᱮᱫ ᱠᱚ ᱥᱟᱶᱛᱮ ᱯᱚᱱᱚᱛ ᱢᱩᱠᱷᱭᱟᱹ ᱢᱚᱱᱛᱨᱤ ᱢᱟᱱᱚᱛᱟᱱ ᱥᱩᱵᱷᱮᱱᱫᱩ ᱚᱫᱷᱤᱠᱟᱨᱤ ᱦᱚᱸ ᱥᱮᱴᱮᱨ ᱮ ᱛᱟᱦᱮᱱᱟ ᱢᱮᱱᱛᱮ ᱵᱟᱰᱟᱭ ᱟᱠᱟᱱᱟ᱾ ᱯᱚᱪᱷᱤᱢ ᱵᱟᱝᱞᱟ ᱯᱚᱱᱚᱛ ᱫᱟᱨᱡᱤᱞᱤᱝ ᱵᱩᱨᱩ ᱴᱚᱴᱷᱟ ᱮᱞᱟᱠᱟ ᱨᱮᱭᱟᱜ ᱟᱱᱟᱴ ᱠᱚ ᱢᱮᱴᱟᱣ ᱠᱟᱜ ᱫᱤᱥᱟᱹᱛᱮ ᱠᱮᱱᱫᱨᱚ ᱥᱚᱨᱠᱟᱨ ᱯᱟᱦᱴᱟ ᱠᱷᱚᱱ ᱯᱚᱝᱠᱚᱡᱽ ᱥᱤᱝ ᱟᱜ ᱟᱹᱭᱩᱨ ᱛᱮᱱᱟᱜ ᱢᱤᱫᱴᱟᱝ ᱠᱚᱢᱤᱴᱤ ᱵᱮᱨᱮᱫ ᱨᱮᱭᱟᱜ ᱥᱤᱫᱽᱫᱷᱟᱱᱛᱚ ᱛᱮᱦᱮᱧ ᱦᱟᱛᱟᱣ ᱟᱠᱟᱱᱟ᱾ ᱱᱚᱣᱟ ᱠᱚᱢᱤᱴᱤ ᱫᱚ ᱵᱩᱨᱩ ᱴᱚᱴᱷᱟ ᱨᱮᱭᱟᱜ ᱥᱟᱱᱟᱢ ᱞᱮᱠᱟᱱᱟᱜ ᱟᱱᱟᱴ ᱠᱚ ᱢᱮᱴᱟᱣ ᱵᱟᱠᱷᱨᱟ ᱠᱮᱱᱫᱨᱚ ᱴᱷᱮᱱ ᱨᱤᱯᱳᱨᱴ ᱮ ᱵᱷᱮᱡᱟᱭᱟ᱾ ᱯᱚᱪᱷᱤᱢ ᱵᱟᱝᱞᱟ ᱯᱚᱱᱚᱛ ᱛᱮ ᱥᱟᱸᱜᱷᱟᱨᱮᱫ ᱠᱟᱱ ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱫᱚ ᱛᱮᱦᱮᱧ ᱥᱤᱞᱤᱜᱩᱲᱤ ᱨᱮᱭᱟᱜ ᱥᱩᱠᱱᱟ ᱨᱮ ᱵᱩᱨᱩ ᱴᱚᱴᱷᱟ ᱨᱮᱭᱟᱜ ᱟᱱᱟᱴ ᱠᱚ ᱥᱟᱞᱟ ᱜᱚᱴᱟ ᱫᱤᱥᱟᱹᱛᱮ ᱥᱟᱯᱲᱟᱣ ᱢᱤᱫ ᱫᱩᱯᱲᱩᱵ ᱨᱮ ᱥᱮᱞᱮᱫ ᱞᱮᱱᱟ᱾ ᱛᱮᱦᱮᱧᱟᱜ ᱚᱱᱟ ᱜᱟᱯᱟᱞᱢᱟᱨᱟᱣ ᱫᱩᱯᱲᱩᱵ ᱨᱮ ᱯᱚᱱᱚᱛ ᱨᱮ ᱢᱟᱪᱮᱫ ᱵᱟᱦᱞᱤ, ᱪᱟ ᱵᱟᱜᱣᱟᱱ, ᱥᱟᱜᱟᱲᱚᱢ ᱯᱟᱱᱛᱷᱟ ᱟᱨ GTA ᱠᱚ ᱨᱮᱭᱟᱜ ᱟᱱᱟᱴ ᱠᱚ ᱵᱟᱠᱷᱨᱟ ᱦᱚᱸ ᱜᱟᱞᱢᱟᱨᱟᱣ ᱦᱩᱭ ᱟᱠᱟᱱᱟ ᱢᱮᱱᱛᱮ ᱵᱟᱰᱟᱭ ᱟᱠᱟᱱᱟ᱾ ᱛᱮᱦᱮᱧᱟᱜ ᱚᱸᱰᱮᱱᱟᱜ ᱚᱱᱟ ᱫᱩᱯᱲᱩᱵ ᱨᱮ ᱯᱚᱱᱚᱛ ᱢᱩᱠᱷᱭᱟᱹ ᱢᱚᱱᱛᱨᱤ ᱢᱟᱱᱚᱛᱟᱱ ᱥᱩᱵᱷᱮᱱᱫᱩ ᱚᱫᱷᱤᱠᱟᱨᱤ, ᱠᱮᱱᱫᱨᱤᱭᱚ ᱥᱚᱨᱟᱥᱴᱨᱚ ᱥᱚᱦᱮᱫ ᱢᱚᱱᱛᱨᱤ ᱵᱤᱥᱟᱞ ᱞᱟᱢᱟ, ᱫᱟᱨᱡᱤᱞᱤᱝ ᱨᱮᱱ MP Raju ᱵᱤᱥᱛᱟ, ᱯᱚᱱᱚᱛ ᱢᱟᱰᱮᱨ ᱨᱮᱱ MP ᱦᱚᱨᱥᱚᱵᱚᱨᱫᱷᱚᱱ ᱥᱨᱤᱝᱞᱟ, GTA ᱨᱮᱱ ᱢᱩᱠᱷᱭᱟᱹ ᱥᱚᱪᱤᱵᱽ ᱥᱨᱩᱛᱤᱨᱚᱧᱡᱚᱱ ᱢᱚᱦᱟᱱᱛᱤ ᱥᱟᱶᱛᱮ ᱜᱳᱨᱠᱷᱟ ᱡᱚᱱᱚᱢᱩᱠᱛᱤ ᱢᱳᱨᱪᱟ ᱟᱨ GNLF ᱞᱮᱠᱟᱱ ᱚᱸᱰᱮᱱ ᱨᱟᱡᱽᱟᱹᱨᱤ ᱫᱚᱞ ᱠᱚᱨᱮᱱ ᱞᱤᱰᱟᱨ ᱠᱚ ᱥᱮᱴᱮᱨ ᱠᱚ ᱛᱟᱦᱮᱸ ᱠᱟᱱᱟ᱾ ᱛᱮᱦᱮᱧᱟᱜ ᱚᱱᱟ ᱫᱩᱯᱲᱩᱵ ᱨᱮ ᱥᱮᱴᱮᱨ ᱞᱮᱱ ᱜᱳᱨᱠᱷᱟ ᱡᱚᱱᱚᱢᱩᱠᱛᱤ ᱢᱳᱨᱪᱟ ᱨᱮᱱ ᱞᱤᱰᱟᱨ ᱨᱳᱥᱚᱱ ᱜᱤᱨᱤ ᱫᱚ ᱵᱩᱨᱩ ᱴᱚᱴᱷᱟ ᱨᱮᱭᱟᱜ ᱟᱱᱟᱴ ᱠᱚ ᱥᱚᱞᱦᱮ ᱠᱟᱜ ᱵᱟᱨᱮᱛᱮ ᱜᱟᱞᱢᱟᱨᱟᱣ ᱤᱫᱤ ᱠᱟᱛᱮ ᱟᱡᱟᱜ ᱠᱩᱥᱤ ᱠᱟᱛᱷᱟᱭ ᱥᱚᱫᱚᱨ ᱟᱠᱟᱫᱟ᱾ ᱠᱮᱱᱫᱨᱤᱭᱚ ᱦᱚᱲᱢᱚ ᱥᱟᱶᱟᱨ ᱰᱤᱯᱟᱹᱴ ᱯᱟᱦᱴᱟ ᱠᱷᱚᱱ ᱛᱮᱦᱮᱧ ᱢᱤᱫ ᱧᱮᱛᱮᱞ ᱩᱪᱷᱟᱹᱱ ᱠᱟᱛᱮ ᱢᱮᱱ ᱟᱠᱟᱱᱟ, 4 ᱥᱮᱨᱢᱟ ᱩᱢᱮᱨ ᱞᱟᱛᱟᱨ ᱨᱮᱱ ᱜᱤᱫᱽᱨᱟᱹ ᱠᱚᱫᱚ ᱱᱮᱛᱟᱨ ᱠᱷᱚᱱ ᱠᱞᱳᱨᱳᱯᱷᱮᱱᱤᱨᱟᱢᱤᱱ ᱢᱮᱞᱤᱭᱚᱴ ᱟᱨ ᱯᱷᱮᱱᱟᱭᱞᱮᱯᱷᱨᱤᱱ ᱦᱟᱭᱰᱨᱳᱠᱞᱳᱨᱟᱭᱤᱰ ᱥᱮᱞᱮᱫ ᱟᱱᱟᱜ ᱯᱷᱤᱠᱥᱰ ᱰᱳᱡᱽ ᱟᱱ ᱨᱟᱱ ᱢᱩᱨᱜᱟᱹᱱ ᱫᱚ ᱮᱢ ᱵᱟᱝ ᱜᱟᱱᱚᱜᱼᱟ᱾ ᱱᱚᱣᱟ ᱵᱟᱠᱷᱨᱟ ᱥᱚᱨᱠᱟᱨ ᱯᱟᱦᱴᱟ ᱠᱷᱚᱱ ᱡᱷᱚᱛᱚᱢ ᱨᱟᱱ ᱵᱮᱱᱟᱣ ᱠᱳᱢᱯᱟᱱᱤ ᱠᱚᱴᱷᱮᱱ ᱦᱩᱠᱩᱢ ᱦᱚᱸ ᱵᱷᱮᱡᱟᱣ ᱟᱠᱟᱱᱟ᱾ ᱟᱨ ᱱᱚᱣᱟ ᱫᱚ ᱜᱤᱫᱽᱨᱟᱹ ᱠᱚᱣᱟᱜ ᱦᱚᱲᱢᱚ ᱟᱨ ᱱᱤᱨᱟᱯᱚᱛᱛᱟ ᱨᱩᱠᱷᱤᱭᱟᱹᱭ ᱨᱮ ᱢᱤᱫ ᱜᱩᱨᱩᱛᱛᱚ ᱟᱱᱟᱜ ᱯᱟᱹᱣᱲᱤ ᱠᱟᱱᱟ ᱢᱮᱱᱛᱮ ᱟᱭ ᱩᱢᱟᱹᱱᱚᱜ ᱠᱟᱱᱟ᱾ ᱯᱚᱪᱷᱤᱢ ᱵᱟᱝᱞᱟ ᱯᱚᱱᱚᱛ ᱥᱚᱨᱠᱟᱨ ᱫᱚ ᱛᱚᱞᱟᱵᱟᱡᱤ, ᱢᱮᱱᱮ ᱵᱮᱼᱟᱹᱱ ᱞᱮᱠᱟᱛᱮ ᱠᱟᱹᱣᱰᱤ ᱟᱹᱫᱟᱹᱭ, ᱥᱤᱱᱰᱤᱠᱮᱴ ᱨᱟᱡᱽ, ᱵᱮᱼᱟᱹᱱ ᱞᱮᱠᱟᱛᱮ ᱦᱚᱨ ᱰᱟᱦᱟᱨ ᱠᱚᱨᱮ ᱴᱳᱞ ᱟᱹᱫᱟᱹᱭ ᱟᱨ ᱵᱮᱼᱟᱹᱱ ᱟᱱᱟᱜ ᱯᱟᱹᱣᱨᱟᱹ ᱠᱤᱨᱤᱧ ᱟᱹᱠᱷᱨᱤᱧ ᱴᱮᱠᱟᱣ ᱫᱟᱨᱟᱢ ᱫᱤᱥᱟᱹᱛᱮ ᱯᱩᱱ ᱜᱚᱴᱟᱝ ᱴᱳᱞ ᱯᱷᱨᱤ, ᱢᱮᱱᱮ ᱵᱤᱱ ᱜᱚᱱᱚᱝ ᱛᱮ ᱯᱷᱳᱱ ᱥᱮ ᱦᱮᱞᱯᱞᱟᱭᱤᱱ ᱯᱷᱳᱱ ᱱᱚᱢᱵᱚᱨ ᱮ ᱩᱪᱷᱟᱹᱱ ᱟᱠᱟᱫᱟ᱾ ᱥᱤᱞᱤᱜᱩᱲᱤ ᱨᱮ ᱯᱚᱱᱚᱛ ᱢᱩᱠᱷᱭᱚ ᱢᱚᱱᱛᱨᱤ ᱥᱩᱵᱮᱱᱫᱩ ᱚᱫᱷᱤᱠᱟᱨᱤ ᱥᱟᱞᱟᱜ ᱥᱤᱨᱟᱹ ᱥᱟᱥᱚᱱᱛᱟᱹᱨᱤ ᱚᱯᱷᱤᱥᱟᱨ ᱠᱚ ᱥᱟᱞᱟᱜ ᱫᱩᱲᱩᱵ ᱧᱟᱯᱟᱢ ᱠᱟᱛᱮ ᱠᱮᱱᱫᱨᱤᱭᱚ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱛᱮᱦᱮᱧ ᱱᱚᱣᱟ ᱠᱚ ᱦᱮᱞᱯᱞᱟᱭᱤᱱ ᱱᱚᱢᱵᱚᱨ ᱩᱪᱷᱟᱹᱱ ᱠᱟᱛᱮ ᱢᱮᱱ ᱟᱠᱟᱫᱟ ᱡᱮ ᱱᱮ ᱦᱚᱲ ᱠᱚᱫᱚ ᱱᱮᱛᱟᱨ ᱠᱷᱚᱱ ᱱᱚᱣᱟ ᱠᱚ ᱯᱩᱱ ᱜᱚᱴᱟᱝ ᱴᱳᱞ ᱯᱷᱨᱤ ᱦᱮᱞᱯᱞᱟᱭᱤᱱ ᱯᱷᱳᱱ ᱱᱚᱢᱵᱚᱨ ᱨᱮ ᱯᱷᱳᱱ ᱠᱟᱛᱮ ᱱᱚᱣᱟ ᱠᱚ ᱵᱟᱨᱮᱛᱮ ᱟᱠᱚᱣᱟᱜ ᱞᱟᱹᱞᱤᱥ ᱠᱚ ᱥᱚᱫᱚᱨ ᱫᱟᱲᱮᱭᱟᱜᱼᱟ᱾ ᱱᱚᱣᱟ ᱠᱚ ᱯᱩᱱ ᱜᱚᱴᱟᱝ ᱯᱷᱳᱱ ᱱᱚᱢᱵᱚᱨ ᱫᱚ ᱦᱩᱭᱩᱜ ᱠᱟᱱᱟ 155334, 155335, 155337 ᱟᱨ 155339᱾ ᱯᱚᱱᱚᱛ ᱢᱩᱠᱷᱭᱚ ᱢᱚᱱᱛᱨᱤ ᱢᱟᱱᱚᱛᱟᱱ ᱥᱩᱵᱮᱱᱫᱩ ᱚᱫᱷᱤᱠᱟᱨᱤᱭᱟᱜ ᱦᱩᱠᱩᱢ ᱞᱮᱠᱟᱛᱮ ᱛᱮᱦᱮᱧ ᱯᱚᱪᱷᱤᱢ ᱢᱮᱫᱤᱱᱯᱩᱨ ᱡᱮᱞᱟ ᱥᱚᱵᱚᱝ ᱨᱮᱭᱟᱜ ᱠᱤᱪᱷᱩ ᱜᱟᱱ ᱟᱛᱳ, ᱡᱟᱦᱟᱸ ᱠᱚᱨᱮ ᱵᱟᱱ ᱫᱟᱜ ᱛᱮ ᱵᱟᱱ ᱦᱟᱞᱟᱠ ᱯᱚᱨᱤᱥᱛᱷᱤᱛᱤ ᱥᱤᱨᱡᱟᱹᱣ ᱟᱠᱟᱱᱟ, ᱚᱱᱟ ᱟᱛᱳ ᱠᱚ ᱥᱟᱸᱜᱷᱟᱨ ᱛᱮ ᱯᱚᱱᱚᱛ ᱦᱟᱹᱠᱩ ᱟᱨ ᱟᱹᱥᱩᱞ ᱡᱤᱭᱟᱹᱞᱤ ᱵᱷᱟᱹᱞᱟᱹᱭ ᱰᱤᱯᱟᱨᱴ ᱨᱮᱱ ᱥᱚᱦᱮᱫ ᱢᱚᱱᱛᱨᱤ ᱨᱟᱡᱮᱥ ᱢᱟᱦᱟᱛᱚᱭ ᱢᱚᱦᱰᱟ ᱞᱮᱱᱟ᱾ ᱛᱮᱦᱮᱧ ᱨᱟᱡᱮᱥ ᱢᱟᱦᱟᱛᱚ ᱫᱚ ᱥᱚᱵᱚᱝ ᱵᱞᱚᱠ ᱨᱮᱭᱟᱜ 5 ᱱᱚᱢᱵᱚᱨ ᱥᱟᱨᱛᱟ ᱜᱨᱟᱢ ᱯᱚᱧᱪᱟᱭᱮᱛ ᱮᱞᱟᱠᱟ ᱥᱟᱸᱜᱷᱟᱨ ᱠᱟᱛᱮ ᱵᱟᱱ ᱦᱟᱞᱟᱠ ᱨᱮ ᱯᱟᱲᱟᱣ ᱟᱠᱟᱱ ᱢᱟᱹᱱᱢᱤ ᱠᱚᱣᱟᱜ ᱛᱤᱨᱮ ᱛᱨᱟᱱ ᱥᱟᱢᱚᱜᱨᱤ ᱠᱚᱦᱚᱸᱭ ᱮᱢ ᱪᱟᱞ ᱟᱠᱟᱫᱟ ᱢᱮᱱᱛᱮ ᱠᱷᱚᱵᱚᱨ ᱧᱟᱢ ᱟᱠᱟᱱᱟ᱾ ᱚᱱᱱᱚᱯᱩᱨᱱᱟ ᱡᱳᱡᱚᱱᱟ ᱨᱮ ᱪᱟᱸᱫᱚ ᱯᱤᱪᱷᱤ 3000 ᱠᱟᱛᱮ ᱡᱟᱦᱟᱸ ᱠᱟᱹᱣᱰᱤ ᱛᱤᱨᱞᱟᱹ ᱠᱚᱣᱟᱜ ᱮᱠᱟᱣᱩᱱᱴ ᱨᱮ ᱮᱢ ᱨᱮᱭᱟᱜ ᱠᱟᱛᱷᱟ ᱛᱟᱦᱮᱸ ᱠᱟᱱᱟ, ᱚᱱᱟ ᱵᱚᱠᱮᱭᱟ ᱠᱟᱹᱣᱰᱤ ᱵᱮᱝᱠ ᱮᱠᱟᱣᱩᱱᱴ ᱨᱮ ᱵᱟᱝ ᱦᱮᱡ ᱟᱠᱟᱱ ᱨᱮᱭᱟᱜ ᱞᱟᱹᱞᱤᱥ ᱛᱮ ᱯᱚᱱᱚᱛ ᱨᱮᱭᱟᱜ ᱟᱭᱢᱟ ᱡᱮᱞᱟ ᱠᱚᱨᱮ ᱠᱷᱚᱱ ᱛᱤᱨᱞᱟᱹ ᱠᱚᱣᱟᱜ ᱦᱩᱞᱥᱟᱹᱭ ᱟᱸᱫᱳᱲ ᱨᱮᱭᱟᱜ ᱠᱷᱚᱵᱚᱨ ᱧᱟᱢ ᱟᱠᱟᱱᱟ᱾ ᱛᱮᱦᱮᱧ ᱯᱚᱪᱷᱤᱢ ᱵᱚᱨᱫᱷᱚᱢᱟᱱ ᱵᱚᱨᱟᱠᱚᱨ ᱨᱮᱭᱟᱜ ᱠᱩᱞᱴᱤ ᱛᱷᱟᱱᱟ ᱴᱚᱴᱷᱟ ᱨᱟᱢᱱᱚᱜᱚᱨ ᱠᱚᱞᱞᱟᱱᱮᱥᱣᱚᱨᱤ ᱥᱚᱲᱚᱠ ᱰᱟᱦᱟᱨ ᱨᱮ ᱡᱟᱸᱜᱮ ᱫᱟᱨᱟᱢ ᱠᱟᱛᱮ ᱚᱸᱰᱮᱱ ᱛᱤᱨᱞᱟᱹ ᱠᱚ ᱟᱠᱚᱣᱟᱜ ᱦᱩᱞᱥᱟᱹᱭ ᱠᱚ ᱥᱚᱫᱚᱨ ᱟᱠᱟᱫᱟ᱾ ᱱᱚᱣᱟ ᱠᱷᱚᱵᱚᱨ ᱧᱟᱢ ᱠᱟᱛᱮ ᱠᱩᱞᱴᱤ ᱛᱷᱟᱱᱟ ᱨᱮᱱ ᱯᱩᱞᱤᱥ ᱚᱸᱰᱮ ᱥᱮᱱ ᱠᱟᱛᱮ ᱞᱟᱹᱠᱛᱤ ᱢᱟᱪᱷᱟ ᱯᱟᱹᱣᱲᱤ ᱦᱟᱛᱟᱣ ᱨᱮᱭᱟᱜ ᱠᱟᱛᱷᱟ ᱮᱢ ᱠᱟᱛᱮ ᱛᱮᱦᱮᱧᱟᱜ ᱚᱱᱟ ᱡᱟᱸᱜᱮ ᱫᱟᱨᱟᱢ ᱠᱚ ᱥᱟᱦᱟᱣ ᱟᱠᱟᱫᱟ᱾ ᱚᱱᱛᱮ ᱯᱩᱨᱩᱞᱤᱭᱟᱹ ᱱᱟᱜᱟᱨ ᱢᱟᱰᱮᱨ 16 ᱱᱚᱢᱵᱚᱨ ᱣᱟᱨᱰ ᱨᱮᱱ ᱛᱤᱨᱞᱟᱹ ᱠᱚᱦᱚᱸ ᱚᱱᱱᱚᱯᱩᱨᱱᱟ ᱡᱳᱡᱚᱱᱟ ᱯᱟᱱᱛᱷᱟ ᱨᱮᱭᱟᱜ ᱠᱟᱹᱣᱰᱤ ᱵᱟᱝᱠᱚ ᱧᱟᱢ ᱟᱠᱟᱫ ᱨᱮᱭᱟᱜ ᱞᱟᱹᱞᱤᱥ ᱛᱮ ᱯᱩᱨᱩᱞᱤᱭᱟᱹ ᱵᱟᱸᱠᱩᱲᱟ ᱡᱟᱹᱛᱤᱭᱟᱹᱨᱤ ᱥᱚᱲᱚᱠ ᱡᱟᱸᱜᱮ ᱫᱩᱲᱩᱵ ᱨᱮᱠᱚ ᱥᱮᱞᱮᱫ ᱞᱮᱱᱟ ᱢᱮᱱᱛᱮ ᱠᱷᱚᱵᱚᱨ ᱧᱟᱢ ᱟᱠᱟᱱᱟ᱾ ᱠᱳᱞᱠᱟᱛᱟ ᱱᱤᱭᱩ ᱢᱟᱨᱠᱮᱴ ᱨᱮᱭᱟᱜ ᱢᱤᱫᱴᱟᱝ ᱦᱳᱴᱮᱞ ᱨᱮ ᱥᱮᱸᱜᱮᱞ ᱡᱩᱸᱰᱤ ᱜᱷᱚᱴᱚᱱ ᱦᱚᱛᱮᱛᱮ ᱯᱚᱱᱚᱛ ᱥᱚᱨᱠᱟᱨ ᱫᱚ ᱠᱳᱞᱠᱟᱛᱟ ᱨᱮᱭᱟᱜ ᱡᱷᱚᱛᱚᱢ ᱦᱳᱴᱮᱞ ᱠᱚ ᱨᱮᱭᱟᱜ ᱥᱮᱸᱜᱮᱞ ᱡᱩᱸᱰᱤ ᱴᱮᱠᱟᱣ ᱫᱟᱨᱟᱢ ᱨᱮᱭᱟᱜ ᱯᱟᱱᱛᱷᱟ ᱠᱚ ᱛᱩᱱᱠᱷᱤ ᱵᱤᱰᱟᱹᱣ ᱠᱟᱛᱮ ᱧᱮᱞ ᱞᱟᱹᱜᱤᱫ ᱩᱫᱽᱡᱳᱜᱽ ᱮ ᱦᱟᱛᱟᱣᱮᱫ ᱠᱟᱱᱟ᱾ ᱥᱮᱸᱜᱮᱞ ᱧᱩᱰᱤ ᱴᱮᱠᱟᱣ ᱫᱟᱨᱟᱢ ᱟᱨ ᱡᱟᱹᱨᱩᱲᱟᱱᱟᱜ ᱯᱚᱨᱤᱥᱮᱵᱟ ᱰᱤᱯᱟᱨᱴ ᱯᱟᱦᱴᱟ ᱠᱷᱚᱱ ᱠᱳᱞᱠᱟᱛᱟ ᱨᱮᱭᱟᱜ ᱱᱤᱭᱩ ᱢᱟᱨᱠᱮᱴ ᱟᱨ ᱚᱱᱟ ᱥᱩᱨ ᱥᱩᱯᱩᱨ ᱮᱞᱟᱠᱟ ᱨᱮᱭᱟᱜ 17 ᱜᱚᱴᱟᱝ ᱦᱳᱴᱮᱞ ᱠᱚᱨᱮᱱ ᱢᱮᱱᱮᱡᱟᱨ ᱠᱚᱴᱷᱮᱱ ᱱᱚᱣᱟ ᱵᱟᱵᱚᱛ ᱛᱮ ᱥᱩᱱᱟᱹᱱᱤ ᱨᱮ ᱥᱮᱴᱮᱨᱚᱜ ᱞᱟᱹᱜᱤᱫ ᱱᱳᱴᱤᱥ ᱵᱷᱮᱡᱟᱣ ᱟᱠᱟᱱᱟ᱾ ᱱᱚᱛᱮ ᱱᱤᱭᱩ ᱢᱟᱨᱠᱮᱴ, ᱫᱷᱚᱨᱢᱚᱛᱚᱞᱟ ᱥᱟᱶᱛᱮ ᱜᱚᱴᱟ ᱠᱳᱞᱠᱟᱛᱟ ᱥᱚᱦᱚᱨ ᱵᱟᱡᱟᱨ ᱡᱟᱠᱟᱛ ᱨᱮᱭᱟᱜ 30 ᱜᱚᱴᱟᱝ ᱞᱮᱠᱟᱱ ᱦᱳᱴᱮᱞ ᱠᱚᱫᱚ ᱥᱩᱨᱚᱠᱠᱷᱟᱣᱟᱱᱟᱜ ᱟᱹᱱ ᱟᱹᱨᱤ ᱵᱟᱝᱠᱚ ᱢᱟᱱᱟᱣ ᱵᱟᱛᱟᱣ ᱟᱠᱟᱫ ᱨᱮᱭᱟᱜ ᱫᱟᱭ ᱛᱮ ᱚᱱᱟ ᱠᱚ ᱦᱳᱴᱮᱞ ᱫᱚ ᱵᱚᱱᱫᱚ ᱠᱟᱜ ᱨᱮᱭᱟᱜ ᱱᱳᱴᱤᱥ ᱩᱱᱠᱩ ᱴᱷᱮᱱ ᱠᱳᱞᱠᱟᱛᱟ ᱱᱟᱜᱟᱨ ᱢᱟᱰᱮᱨ ᱯᱟᱦᱴᱟ ᱠᱷᱚᱱ ᱵᱷᱮᱡᱟᱣ ᱟᱠᱟᱱᱟ᱾ BWF badminton ᱡᱮᱜᱮᱛᱟᱹᱨᱤ ᱪᱟᱢᱯᱤᱭᱟᱱᱥᱤᱯ ᱨᱮᱭᱟᱜ ᱥᱮᱢᱤᱯᱷᱟᱭᱱᱮᱞ ᱠᱷᱮᱞᱚᱸᱰ ᱨᱮ ᱛᱮᱦᱮᱧ ᱱᱟᱣᱟ ᱫᱤᱞᱞᱤ ᱨᱮᱭᱟᱜ ᱤᱱᱫᱤᱨᱟ ᱜᱟᱱᱫᱷᱤ ᱤᱱᱰᱳᱨ ᱥᱴᱮᱰᱤᱭᱟᱢ ᱨᱮ ᱵᱷᱟᱨᱚᱛ ᱨᱮᱱ ᱛᱤᱨᱞᱟᱹ ᱰᱟᱵᱚᱞᱥ ᱡᱩᱴᱤ ᱛᱨᱤᱥᱱᱟ ᱡᱚᱞᱤ ᱟᱨ ᱜᱟᱭᱚᱛᱨᱤ ᱜᱳᱯᱤᱪᱟᱸᱫᱽ ᱛᱟᱹᱠᱤᱱ ᱫᱚ ᱪᱤᱱ ᱨᱮᱱ ᱞᱤᱭᱩ ᱥᱮᱝᱥᱩ ᱟᱨ ᱛᱟᱱ ᱱᱤᱝ ᱥᱟᱞᱟᱜ ᱠᱤᱱ ᱧᱟᱯᱟᱢᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱫᱚ ᱟᱸᱡᱚᱢ ᱯᱮ ᱵᱟᱵᱩᱞᱟᱞ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱨᱮᱡᱤᱱᱟ ᱥᱚᱨᱮᱱ ᱟᱨ ᱞᱚᱠᱠᱷᱤ ᱢᱩᱨᱢᱩ᱾ ᱵᱟᱵᱩᱞᱟᱞ ᱥᱚᱨᱮᱱ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫᱟ᱾ ᱱᱤᱛᱚᱜ ᱫᱚ ᱟᱸᱡᱚᱢ ᱯᱮ ᱡᱩᱣᱟᱹᱱ ᱠᱚᱣᱟᱜ ᱟᱠᱷᱲᱟ ᱨᱮ ᱛᱷᱩᱛᱤ᱾ ᱥᱟᱱᱛᱟᱞᱤ ᱯᱟᱛᱷᱟᱢ ᱠᱚᱨᱮᱱᱟᱜ ᱱᱤᱛᱚᱜᱟᱜ ᱦᱚᱵᱤᱜᱚᱛ᱾ ᱱᱤᱭᱟᱹ ᱵᱟᱵᱚᱛ ᱛᱮ ᱛᱷᱩᱛᱤᱭᱮᱫᱟ ᱵᱟᱫᱚᱞ ᱢᱟᱱᱰᱤ᱾ ᱱᱤᱛ ᱥᱩᱢᱟᱹᱭ ᱨᱮ ᱥᱟᱱᱛᱟᱞᱤ ᱢᱮᱜᱟᱡᱤᱱ ᱥᱩᱫᱷᱩ ᱢᱟᱛᱨᱚ ᱥᱟᱶᱦᱮᱫ ᱥᱟᱠᱟᱢ ᱩᱪᱷᱟᱹᱱ ᱜᱮ ᱩᱭᱦᱟᱹᱨ ᱵᱷᱟᱵᱽᱱᱟ ᱫᱚ ᱵᱟᱝ, ᱵᱚᱨᱚᱝ ᱱᱚᱣᱟ ᱫᱚ ᱢᱤᱫᱴᱟᱝ ᱡᱟᱹᱛᱤᱭᱟᱜ, ᱢᱮᱱᱫᱚ ᱥᱟᱶᱦᱮᱫ ᱵᱮᱨᱮᱫ ᱨᱟᱠᱟᱵ ᱨᱮᱱᱟᱜ ᱢᱤᱫ ᱢᱟᱨᱟᱝ ᱵᱟᱧᱪᱟᱣ ᱰᱟᱦᱟᱨ᱾ ᱱᱚᱣᱟ ᱫᱚ ᱡᱮᱢᱚᱱ ᱢᱤᱫ ᱥᱮᱫ ᱥᱟᱱᱛᱟᱞᱤ ᱥᱟᱦᱤᱛᱛᱚᱭ ᱞᱟᱦᱟ ᱤᱫᱤᱭᱟ, ᱚᱱᱠᱟᱜᱮ ᱮᱴᱟᱜ ᱥᱮᱫ ᱠᱷᱚᱱᱮᱢ ᱧᱮᱞ ᱞᱮᱠᱷᱟᱱ ᱧᱮᱞ ᱧᱟᱢᱟ ᱚᱱᱟ ᱥᱟᱱᱛᱟᱞᱤ ᱵᱷᱟᱥᱟ ᱥᱟᱦᱤᱛᱛᱚᱭ ᱴᱤᱠᱟᱹᱣ ᱤᱫᱤᱭᱟ᱾ ᱱᱤᱛ ᱱᱟᱣᱟ ᱚᱱᱚᱞᱤᱭᱟᱹ ᱠᱚ ᱛᱟᱞᱟᱨᱮ ᱟᱠᱚᱣᱟᱜ ᱚᱞ ᱛᱚᱞ ᱛᱟᱞᱟᱛᱮ ᱟᱵᱚᱣᱟᱜ ᱥᱟᱶᱛᱟ ᱨᱮ ᱥᱟᱱᱛᱟᱞᱤ ᱥᱚᱝᱥᱠᱨᱤᱛᱤ, ᱥᱮᱨᱣᱟ ᱨᱮᱱᱟᱜ ᱮᱱᱮᱡ ᱥᱮᱨᱮᱧ, ᱱᱟᱜᱟᱢ, ᱥᱟᱶᱛᱟ ᱩᱭᱦᱟᱹᱨ ᱦᱩᱫᱤᱥ ᱠᱟᱛᱷᱟ ᱠᱚ ᱡᱚᱛᱚᱱ ᱫᱚᱦᱚ ᱨᱮ ᱥᱟᱱᱛᱟᱞᱤ ᱯᱚᱛᱨᱤᱠᱟ ᱨᱮᱱᱟᱜ ᱟᱹᱰᱤ ᱢᱟᱨᱟᱝ ᱞᱟᱹᱠᱛᱤ ᱢᱮᱱᱟᱜᱼᱟ᱾ ᱢᱤᱫᱴᱟᱝ ᱯᱩᱛᱷᱤ ᱫᱚ ᱥᱩᱫᱷᱩ ᱢᱟᱛᱨᱚ ᱢᱤᱫᱴᱟᱝ ᱚᱱᱚᱞᱤᱭᱟᱹᱣᱟᱜ ᱟᱭᱟᱜ ᱵᱷᱟᱵᱽᱱᱟ ᱨᱮᱱᱟᱜ ᱯᱩᱨᱱᱚᱛᱟᱭ ᱥᱚᱫᱚᱨ ᱞᱟᱹᱜᱤᱫᱚᱜᱼᱟ, ᱠᱤᱱᱛᱩ ᱢᱤᱫᱴᱟᱝ ᱥᱟᱱᱛᱟᱞᱤ ᱢᱮᱜᱟᱡᱤᱱ ᱯᱩᱨᱟᱹ ᱢᱤᱫᱴᱟᱝ ᱥᱟᱶᱛᱟ ᱥᱟᱶᱦᱮᱫ ᱨᱮᱱᱟᱜ ᱯᱞᱟᱴᱯᱷᱚᱨᱢ ᱮ ᱛᱮᱭᱟᱨ ᱨᱟᱠᱟᱵᱟ᱾ ᱢᱤᱫᱴᱟᱝ ᱟᱫᱚᱨᱥᱚ ᱥᱟᱱᱛᱟᱞᱤ ᱢᱮᱜᱟᱡᱤᱱ ᱛᱟᱞᱟᱛᱮ ᱚᱱᱚᱬᱦᱮ, ᱥᱟᱶᱦᱮᱫ ᱠᱟᱛᱷᱟ, ᱜᱟᱹᱦᱤᱨ ᱛᱷᱩᱛᱤ ᱜᱟᱞᱢᱟᱨᱟᱣ, ᱜᱟᱭᱟᱱ, ᱟᱹᱛᱩ ᱚᱲᱟᱜ ᱠᱚᱨᱮᱱᱟᱜ ᱮᱱᱮᱡ ᱥᱮᱨᱮᱧ, ᱠᱟᱹᱦᱱᱤ, ᱜᱤᱫᱽᱨᱟᱹ ᱵᱟᱹᱣᱞᱤ ᱠᱚᱨᱮᱱᱟᱜ ᱱᱟᱜᱟᱢ, ᱢᱚᱪᱟ ᱠᱟᱛᱷᱟ ᱛᱮ ᱪᱮᱨᱮᱡ ᱨᱮᱱᱟᱜ ᱟᱭᱢᱟ ᱠᱤᱪᱷᱩ ᱱᱚᱣᱟ ᱥᱟᱶᱛᱟ ᱨᱮᱱᱟᱜ ᱥᱟᱱᱛᱟᱞᱤ ᱢᱮᱜᱟᱡᱤᱱ ᱯᱚᱛᱨᱤᱠᱟ ᱨᱮ ᱨᱟᱠᱟᱵ ᱦᱤᱡᱩᱜᱼᱟ᱾ ᱚᱱᱠᱟᱜᱮ ᱩᱭᱦᱟᱹᱨ ᱠᱟᱛᱮ ᱞᱟᱹᱭ ᱜᱟᱱᱚᱜᱼᱟ, ᱢᱮᱜᱟᱡᱤᱱ ᱫᱚ ᱢᱤᱫᱴᱟᱝ ᱥᱟᱶᱦᱮᱫ ᱪᱟᱨᱪᱟᱣ ᱠᱚᱣᱟᱜ ᱵᱤᱰᱟᱹᱣ ᱟᱦᱞᱟ ᱥᱮ ᱵᱤᱰᱟᱹᱣ ᱟᱠᱷᱲᱟ ᱠᱟᱱᱟ᱾ ᱟᱨ ᱱᱚᱝᱠᱟᱱ ᱟᱠᱷᱲᱟ ᱠᱚᱨᱮ ᱜᱮ ᱮᱠᱫᱚᱢ ᱦᱟᱹᱞᱤ ᱱᱟᱣᱟ ᱚᱱᱚᱞᱤᱭᱟᱹ ᱠᱚᱣᱟᱜ ᱵᱮᱨᱮᱫ ᱨᱟᱠᱟᱵ ᱨᱮᱱᱟᱜ ᱯᱟᱴ ᱛᱟᱠᱚ ᱫᱚ᱾ ᱫᱤᱱ ᱫᱤᱱ ᱛᱮ ᱢᱤᱫ ᱫᱤᱱ ᱱᱟᱣᱟ ᱚᱱᱚᱞᱤᱭᱟᱹ ᱠᱚᱣᱟᱜ ᱚᱞ ᱠᱚ ᱢᱮᱜᱟᱡᱤᱱ ᱛᱟᱞᱟᱛᱮ ᱛᱩᱞᱟᱹ ᱡᱚᱠᱷᱟᱜᱼᱟ᱾ ᱥᱟᱶᱛᱮ ᱚᱱᱚᱲᱦᱤᱭᱟᱹ ᱟᱨ ᱚᱱᱚᱞᱤᱭᱟᱹ ᱠᱚᱣᱟᱜ ᱥᱟᱶᱦᱮᱫ ᱪᱮᱛᱟᱱ ᱫᱩᱞᱟᱹᱲ ᱵᱟᱹᱲᱛᱤᱜᱼᱟ᱾ ᱯᱟᱹᱦᱤᱞ ᱧᱮᱞ ᱟᱠᱟᱱᱟ, 1890 ᱥᱟᱞ ᱨᱮ ᱡᱟᱦᱟᱸ ᱢᱤᱥᱚᱱ ᱠᱮᱱᱫᱨᱤᱠ ᱯᱟᱲᱦᱟᱣ ᱛᱟᱦᱮᱸ ᱠᱟᱱᱟ, ᱡᱟᱦᱟᱸ ᱫᱚ ᱦᱚᱲ ᱦᱚᱯᱚᱱ ᱨᱮᱱ ᱯᱮᱲᱟ, ᱩᱱ ᱚᱠᱛᱮ ᱥᱟᱱᱛᱟᱞᱤ ᱥᱚᱝᱥᱠᱨᱤᱛᱤ ᱨᱮᱱᱟᱜ ᱵᱷᱤᱛ ᱥᱛᱷᱟᱯᱚᱱ ᱞᱮᱱᱟ᱾ ᱛᱟᱨᱯᱚᱨᱮ ᱵᱟᱹᱭ ᱵᱟᱹᱭᱛᱮ ᱥᱚᱝᱥᱠᱨᱤᱛᱤ ᱨᱮᱱᱟᱜ ᱠᱟᱛᱷᱟ ᱠᱚ ᱥᱟᱱᱛᱟᱞᱤ ᱢᱮᱜᱟᱡᱤᱱ ᱛᱟᱞᱟᱛᱮ ᱥᱚᱫᱚᱨ ᱨᱮᱱᱟᱜ ᱪᱮᱥᱴᱟ ᱦᱩᱭ ᱞᱮᱱᱟ, ᱩᱱ ᱥᱚᱢᱚᱭ ᱵᱷᱟᱨᱚᱛ ᱫᱤᱥᱚᱢ ᱨᱮ ᱵᱨᱤᱴᱤᱥ ᱥᱚᱨᱠᱟᱨ ᱠᱚ ᱛᱟᱦᱮᱸ ᱞᱮᱱᱟ᱾ ᱵᱨᱤᱴᱤᱥ ᱠᱚᱣᱟᱜ ᱧᱩᱛᱩᱢᱟᱱ ᱞᱟᱭᱵᱨᱮᱨᱤ, ᱡᱟᱦᱟᱸ ᱫᱚ ᱮᱱᱰᱮᱡᱟᱨᱰ ᱟᱨᱠᱟᱭᱤᱵᱷᱥ ᱯᱨᱳᱜᱨᱟᱢ, ᱱᱚᱣᱟ ᱨᱮ ᱧᱮᱞ ᱧᱟᱢ ᱟᱠᱟᱱᱟ, 1931 ᱠᱷᱚᱱ 1936 ᱥᱟᱞ ᱛᱟᱞᱟᱨᱮ ᱫᱷᱟᱨᱣᱟᱠ ᱞᱮᱠᱟᱱ ᱯᱚᱛᱨᱤᱠᱟ ᱪᱷᱟᱯᱟᱣ ᱥᱚᱫᱚᱨ ᱦᱩᱭ ᱞᱮᱱᱟ᱾ ᱩᱱ ᱚᱠᱛᱮ ᱚᱱᱟ ᱥᱟᱶ ᱥᱟᱶᱛᱮ ᱵᱟᱝᱞᱟ ᱟᱨ ᱤᱝᱨᱮᱡᱤ ᱵᱷᱟᱥᱟ ᱦᱚᱸ ᱛᱟᱦᱮᱸ ᱠᱟᱱᱟ᱾ ᱛᱟᱦᱞᱮ ᱱᱚᱰᱮ ᱯᱨᱚᱢᱟᱱ ᱧᱟᱢᱮᱱᱟ, ᱩᱱ ᱥᱚᱢᱚᱭ ᱠᱟᱞ ᱚᱠᱛᱚ ᱨᱮ ᱥᱟᱱᱛᱟᱞᱤ ᱟᱹᱨᱤᱪᱟᱹᱞᱤ ᱯᱟᱹᱭᱞᱟᱹ ᱥᱮᱫ ᱫᱚ ᱛᱟᱦᱮᱸ ᱠᱟᱱᱟ ᱵᱚᱦᱩᱵᱷᱟᱥᱤᱠ, ᱢᱮᱱᱫᱚ ᱢᱟᱞᱴᱤᱞᱤᱝᱜᱩᱣᱟᱞ᱾ ᱚᱱᱟ ᱯᱚᱨᱮ ᱜᱮ 1958 ᱠᱷᱚᱱ 1982 ᱥᱟᱞ ᱨᱮᱱᱟᱜ ᱥᱩᱢᱟᱹᱭ ᱨᱮ ᱡᱟᱦᱟᱸ ᱛᱤᱱᱟᱹᱜ ᱯᱚᱛᱨᱤᱠᱟ ᱠᱚ ᱛᱟᱦᱮᱸ ᱞᱮᱱᱟ, ᱚᱱᱟ ᱯᱚᱛᱨᱤᱠᱟ ᱠᱚ ᱛᱟᱞᱟᱨᱮ ᱥᱟᱱᱛᱟᱞᱤ ᱯᱚᱛᱨᱤᱠᱟ ᱥᱩᱫᱷᱩ ᱢᱟᱛᱨᱚ ᱮᱱᱮᱡ ᱥᱮᱨᱮᱧ ᱴᱷᱮᱱ ᱜᱮ ᱥᱤᱢᱟᱵᱚᱫᱽᱫᱷᱚ ᱵᱟᱝ ᱛᱟᱦᱮᱸ ᱠᱟᱱᱟ᱾ ᱱᱤᱡ ᱞᱮᱠᱟᱛᱮ ᱥᱟᱫᱷᱤᱱ ᱵᱷᱟᱵᱽᱛᱮ ᱚᱞ, ᱥᱟᱶᱦᱮᱫ ᱪᱟᱨᱪᱟᱣ ᱨᱮᱫᱚ ᱮᱴᱟᱜ ᱦᱚᱲᱟᱜ ᱠᱟᱛᱷᱟ ᱵᱟᱝ ᱢᱮᱫ ᱞᱩᱛᱩᱨ ᱠᱟᱛᱮᱫ ᱱᱤᱡᱮᱨᱟᱜ ᱥᱟᱥᱚᱱ ᱞᱮᱠᱟᱜᱮ ᱢᱩᱞ ᱯᱨᱟᱫᱷᱟᱱ ᱫᱚ ᱛᱟᱦᱮᱸ ᱫᱚᱨᱠᱟᱨ, ᱡᱟᱦᱟᱸ ᱫᱚ ᱞᱟᱹᱭᱚᱜᱼᱟ ᱠᱚᱢᱤᱭᱩᱱᱤᱴᱤ ᱟᱨᱠᱟᱭᱤᱵᱷ᱾ ᱥᱟᱱᱛᱟᱞᱤ ᱵᱷᱟᱥᱟ ᱨᱮᱱᱟᱜ ᱨᱚᱲ ᱠᱚ ᱚᱞ ᱥᱚᱫᱚᱨ ᱨᱮ ᱯᱚᱞ ᱳᱞᱟᱯ ᱵᱳᱰᱤᱝ ᱧᱩᱛᱩᱢᱟᱱ ᱵᱤᱪᱚᱠᱠᱷᱚᱱ ᱢᱟᱹᱱᱢᱤ ᱞᱮᱠᱟ ᱟᱭᱢᱟ ᱦᱚᱲ ᱜᱮ ᱱᱚᱣᱟ ᱱᱟᱜᱟᱢ ᱨᱮ ᱧᱩᱛᱩᱢ ᱵᱚᱱ ᱯᱟᱸᱡᱟ ᱧᱟᱢ ᱠᱟᱜ ᱛᱟᱠᱚᱣᱟ᱾ ᱥᱟᱱᱛᱟᱞᱤ ᱯᱚᱛᱨᱤᱠᱟ ᱠᱚ ᱮᱠᱷᱚᱱᱳ ᱫᱷᱟᱨᱟᱵᱟᱦᱤᱠ ᱵᱷᱟᱵᱽᱛᱮ ᱠᱤᱪᱷᱩ ᱫᱚ ᱪᱟᱞᱟᱜ ᱠᱟᱱ ᱜᱮᱭᱟ, ᱠᱤᱪᱷᱩ ᱫᱚ 15 ᱫᱤᱱ ᱚᱱᱛᱚᱨ ᱚᱱᱛᱚᱨ, ᱚᱠᱟ ᱠᱚᱫᱚ ᱢᱤᱫ ᱪᱟᱸᱫᱚ ᱚᱱᱛᱚᱨ ᱚᱱᱛᱚᱨ, ᱚᱠᱟ ᱠᱚᱫᱚ 3 ᱪᱟᱸᱫᱚ ᱚᱱᱛᱚᱨ ᱚᱱᱛᱚᱨ, ᱟᱵᱟᱨ ᱠᱤᱪᱷᱩ ᱠᱚᱫᱚ 6 ᱪᱟᱸᱫᱚ ᱚᱱᱛᱚᱨ, ᱟᱵᱟᱨ ᱢᱮᱱᱟᱜᱼᱟ ᱠᱤᱪᱷᱩ ᱯᱚᱛᱨᱤᱠᱟ ᱢᱤᱫ ᱥᱮᱨᱢᱟ ᱚᱱᱛᱚᱨ ᱚᱱᱛᱚᱨ ᱚᱰᱚᱠᱚᱜ ᱠᱟᱱᱟ᱾ ᱠᱤᱪᱷᱩ ᱜᱟᱱ ᱫᱚ ᱦᱩᱭᱩᱜ ᱠᱟᱱᱟ ᱡᱮᱢᱚᱱ ᱛᱮᱛᱨᱮ, ᱥᱤᱞᱤ, ᱛᱟᱨᱣᱟᱲᱤ, ᱦᱮᱢᱟᱞ ᱟᱲᱟᱝ, ᱛᱚᱞᱟᱥ, ᱥᱟᱜᱮᱱ ᱥᱟᱠᱟᱢ, ᱛᱩᱢᱟᱹᱞ ᱥᱟᱠᱟᱢ ᱞᱮᱠᱟᱱᱟᱜ ᱟᱨᱦᱚᱸ ᱟᱭᱢᱟ ᱜᱟᱱ ᱢᱮᱜᱟᱡᱤᱱ ᱠᱚ ᱵᱮᱝᱜᱚᱞ ᱨᱮ ᱥᱮ ᱵᱮᱝᱜᱚᱞ ᱵᱟᱨᱦᱮ ᱠᱚᱨᱮ ᱦᱚᱸ ᱥᱟᱶᱦᱮᱫ ᱫᱩᱞᱟᱹᱲᱤᱭᱟᱹ ᱠᱚᱣᱟᱜ ᱛᱟᱞᱟᱛᱮ ᱪᱟᱞᱟᱣ ᱤᱫᱤᱜ ᱠᱟᱱᱟ᱾ ᱟᱭᱢᱟ ᱯᱚᱛᱨᱤᱠᱟ ᱠᱚ ᱛᱟᱞᱟᱨᱮ ᱛᱮᱛᱨᱮ ᱟᱨ ᱥᱤᱞᱤ ᱯᱚᱛᱨᱤᱠᱟ ᱞᱮᱠᱟᱱᱟᱜ ᱟᱹᱰᱤ ᱫᱟᱢᱟᱱ ᱯᱚᱛᱨᱤᱠᱟ ᱠᱚ ᱥᱟᱱᱛᱟᱲ ᱥᱟᱶᱛᱟ ᱨᱮ ᱧᱩᱛᱩᱢ ᱠᱚ ᱦᱟᱢᱮᱴ ᱟᱠᱟᱫᱟ᱾ ᱛᱮᱛᱨᱮ ᱩᱪᱷᱟᱹᱱ ᱟᱠᱟᱱ ᱱᱚᱣᱟ ᱯᱚᱛᱨᱤᱠᱟ ᱥᱩᱫᱷᱩ ᱢᱟᱛᱨᱚ ᱥᱟᱶᱦᱮᱫ ᱵᱟᱨᱜᱮ ᱨᱮᱜᱮ ᱛᱟᱦᱮᱸ ᱞᱮᱱᱟ ᱛᱟ ᱫᱚ ᱵᱟᱝ, ᱫᱟᱸᱥᱟᱭ ᱮᱱᱮᱡ ᱥᱮᱨᱮᱧ, ᱥᱮᱨᱣᱟ ᱨᱮᱱᱟᱜ ᱞᱟᱭᱼᱞᱟᱠᱪᱟᱨ, ᱟᱹᱨᱤᱪᱟᱹᱞᱤ, ᱩᱭᱦᱟᱹᱨ ᱵᱷᱟᱵᱽᱱᱟ, ᱟᱭᱢᱟ ᱠᱤᱪᱷᱩ ᱩᱱ ᱚᱠᱛᱮ ᱥᱩᱫᱷᱩ ᱢᱟᱛᱨᱚ ᱢᱤᱫᱴᱟᱝ ᱮᱨᱤᱭᱟ ᱨᱮᱜᱮ ᱱᱮᱴᱣᱟᱨᱠ ᱞᱮᱠᱟᱭ ᱠᱟᱹᱢᱤᱭᱮᱫ ᱛᱟᱦᱮᱸᱫ᱾ ᱱᱤᱛᱚᱜ ᱫᱚ ᱵᱮᱝᱜᱚᱞ ᱯᱚᱱᱚᱛ ᱨᱮᱭᱟᱜ ᱟᱭᱢᱟ ᱴᱚᱴᱷᱟ ᱨᱮ ᱯᱨᱚᱪᱟᱨ ᱯᱨᱚᱥᱟᱨ ᱢᱮᱱᱟᱜ ᱟᱠᱟᱫᱟ᱾ ᱥᱤᱞᱤ, ᱱᱚᱣᱟ ᱯᱚᱛᱨᱤᱠᱟ ᱦᱚᱸ ᱟᱵᱚᱣᱟᱜ ᱥᱟᱶᱛᱟ ᱨᱮ ᱱᱟᱜᱟᱢ ᱮ ᱛᱮᱭᱟᱨ ᱟᱠᱟᱫᱟ᱾ ᱪᱮᱫᱟᱜ ᱥᱮ ᱵᱤᱫᱽᱫᱟᱥᱟᱜᱚᱨ ᱵᱤᱥᱥᱚᱵᱤᱫᱽᱫᱟᱞᱚᱭ ᱜᱚᱵᱮᱥᱚᱱᱟ ᱠᱟᱛᱮ ᱮ ᱧᱮᱞ ᱟᱠᱟᱫᱟ, ᱱᱚᱣᱟ ᱥᱤᱞᱤ ᱯᱚᱛᱨᱤᱠᱟ ᱨᱮ 1400 ᱠᱷᱚᱱ ᱡᱟᱹᱥᱛᱤ ᱚᱱᱚᱬᱦᱮ ᱟᱨ 400 ᱠᱷᱚᱱ ᱦᱚᱸ ᱡᱟᱹᱥᱛᱤ ᱦᱩᱰᱤᱧ ᱠᱟᱹᱦᱱᱤ ᱟᱨ 100 ᱪᱮᱛᱟᱱ ᱞᱟᱹᱴᱩ ᱜᱚᱞᱯᱚ ᱢᱤᱫ ᱚᱠᱛᱮ ᱚᱰᱚᱠ ᱞᱮᱱᱟ᱾ ᱥᱤᱞᱤ ᱯᱚᱛᱨᱤᱠᱟᱭ ᱯᱨᱚᱢᱟᱱ ᱟᱠᱟᱫᱟ, ᱚᱞ ᱛᱚᱞ ᱠᱟᱹᱢᱤ ᱛᱟᱞᱟ ᱛᱮᱜᱮ ᱫᱤᱥᱚᱢ ᱫᱩᱱᱤᱭᱟᱹ ᱨᱮ ᱯᱚᱛᱨᱤᱠᱟ ᱥᱮ ᱚᱱᱚᱞᱤᱭᱟᱹ ᱠᱚ ᱪᱤᱱᱦᱟᱹᱜᱼᱟ᱾ ᱛᱟᱲᱣᱟᱲᱤ, ᱱᱚᱣᱟ ᱯᱚᱛᱨᱤᱠᱟ ᱦᱚᱸᱯᱮ ᱧᱮᱞ ᱟᱠᱟᱫᱟ ᱥᱮᱯᱮ ᱟᱸᱡᱚᱢ ᱟᱠᱟᱫᱟ᱾ ᱯᱮ ᱫᱚᱥᱚᱠ ᱪᱮᱛᱟᱱ ᱠᱷᱚᱱ ᱫᱷᱟᱨᱟᱵᱟᱦᱤᱠ ᱵᱷᱟᱵᱽ ᱛᱮᱜᱮ ᱚᱰᱚᱠ ᱦᱤᱡᱩᱜ ᱠᱟᱱᱟ᱾ ᱟᱭᱢᱟ ᱚᱱᱚᱞᱤᱭᱟᱹ ᱠᱚ ᱱᱚᱣᱟ ᱯᱚᱛᱨᱤᱠᱟ ᱨᱮ ᱚᱞ ᱠᱚ ᱮᱢ ᱥᱚᱫᱚᱨ ᱤᱫᱤᱭᱮᱫᱟ᱾ ᱯᱟᱹᱦᱤᱞ ᱠᱷᱚᱱ ᱩᱪᱷᱟᱹᱱ ᱟᱠᱟᱱ ᱠᱤᱪᱷᱩ ᱢᱮᱜᱟᱡᱤᱱ ᱯᱚᱛᱨᱤᱠᱟ ᱨᱮᱱᱟᱜ ᱧᱩᱛᱩᱢ ᱤᱧ ᱞᱟᱹᱭ ᱥᱚᱫᱚᱨ ᱮᱫᱟ᱾ ᱪᱤᱴᱷᱤ ᱥᱟᱠᱟᱢ, ᱥᱟᱜᱮᱱ ᱥᱟᱠᱟᱢ, ᱛᱟᱨᱟᱥ, ᱦᱚᱲ ᱦᱚᱯᱚᱱ ᱨᱮᱱ ᱯᱮᱲᱟ, ᱯᱮᱲᱟ ᱦᱚᱲ, ᱥᱟᱶᱟᱨ, ᱥᱟᱨ ᱥᱟᱹᱜᱩᱱ, ᱞᱟᱦᱟᱱᱛᱤ, ᱞᱟᱝᱛᱤᱛᱤ, ᱩᱢᱩᱞ, ᱟᱨᱦᱚᱸ ᱟᱭᱢᱟ ᱢᱮᱱᱟᱜ ᱟᱠᱟᱫᱟ᱾ ᱵᱚᱨᱛᱚᱢᱟᱱ ᱥᱚᱢᱚᱭ ᱨᱮ ᱱᱟᱣᱟ ᱯᱚᱛᱨᱤᱠᱟ ᱠᱚᱦᱚᱸ ᱡᱮᱢᱚᱱ ᱦᱮᱢᱟᱞ ᱟᱲᱟᱝ, ᱡᱩᱢᱤᱫ ᱟᱲᱟᱝ, ᱛᱩᱢᱟᱹᱞ ᱥᱟᱠᱟᱢ, ᱥᱟᱜᱮᱱ ᱥᱟᱠᱟᱢ, ᱛᱟᱞᱟᱥ, ᱟᱨᱦᱚᱸ ᱠᱤᱪᱷᱩ ᱯᱚᱛᱨᱤᱠᱟ ᱠᱚ ᱥᱮ ᱮᱰᱤᱴᱟᱨ ᱠᱚ ᱩᱫᱩᱜ ᱥᱚᱫᱚᱨ ᱮᱫᱟ᱾ ᱥᱟᱱᱛᱟᱞᱤ ᱯᱚᱛᱨᱤᱠᱟ ᱠᱚᱫᱚ ᱠᱤᱪᱷᱩ ᱫᱚ ᱪᱤᱠᱤᱛᱮ ᱟᱨ ᱠᱤᱪᱷᱩ ᱫᱚ ᱵᱟᱝᱞᱟ ᱦᱚᱨᱚᱯ ᱛᱮ ᱥᱚᱫᱚᱨᱚᱜ ᱠᱟᱱᱟ᱾ ᱞᱟᱹᱭ ᱜᱟᱱᱚᱜᱼᱟ, 7-8 ᱫᱚᱥᱚᱠ ᱠᱷᱚᱱ ᱴᱩᱠᱴᱟᱠ ᱚᱞ ᱤᱫᱤ ᱠᱟᱛᱮᱫ ᱨᱮᱦᱚᱸ, 1990 ᱠᱷᱚᱱ 2010 ᱫᱷᱟᱹᱵᱤᱡ ᱫᱚ ᱢᱮᱜᱟᱡᱤᱱ ᱯᱚᱛᱨᱤᱠᱟ ᱤᱫᱤ ᱠᱟᱛᱮᱫ ᱥᱚᱨᱱᱚ ᱡᱩᱜᱽ ᱛᱟᱦᱮᱸ ᱠᱟᱱᱟ᱾ ᱛᱟᱨᱯᱚᱨᱮ ᱠᱷᱚᱱ ᱜᱮ ᱯᱚᱛᱨᱤᱠᱟ ᱵᱟᱝ ᱟᱹᱠᱷᱨᱤᱧ ᱠᱷᱟᱹᱛᱤᱨ ᱵᱷᱟᱴᱟ ᱯᱟᱲᱟᱣ ᱮᱱᱟ᱾ ᱥᱟᱱᱛᱟᱞᱤ ᱟᱹᱨᱤᱪᱟᱹᱞᱤ ᱥᱚᱝᱥᱠᱨᱤᱛᱤ ᱨᱮᱱᱟᱜ ᱳᱨᱟᱞ ᱴᱨᱮᱰᱤᱥᱚᱱ ᱡᱩᱜᱽ ᱡᱩᱜᱽ ᱠᱷᱚᱱ ᱯᱤᱲᱦᱤ ᱠᱤ ᱯᱤᱲᱦᱤ ᱢᱚᱪᱟ ᱢᱚᱪᱟ ᱛᱮᱜᱮ ᱥᱮᱨᱮᱧ ᱠᱟᱛᱷᱟ ᱠᱚ ᱚᱞ ᱵᱟᱝ ᱛᱟᱦᱮᱸ ᱠᱷᱟᱹᱛᱤᱨ ᱤᱴᱟᱝ ᱡᱷᱟᱲᱟᱝ ᱵᱚ ᱛᱟᱦᱮᱸ ᱠᱟᱱᱟ᱾ ᱯᱚᱨᱚᱵᱚᱨᱛᱤ ᱥᱚᱢᱚᱭ ᱨᱮ ᱛᱮᱛᱨᱮ, ᱥᱤᱞᱤ, ᱞᱟᱦᱟᱱᱛᱤ, ᱪᱤᱴᱷᱤ ᱥᱟᱠᱟᱢ, ᱥᱟᱨ ᱥᱟᱹᱜᱩᱱ, ᱥᱟᱶᱟᱨ, ᱟᱭᱢᱟ ᱯᱚᱛᱨᱤᱠᱟ ᱠᱚ ᱟᱠᱚ ᱟᱠᱚ ᱞᱮᱠᱟᱛᱮ ᱠᱷᱮᱨᱣᱟᱞ ᱵᱟᱠᱷᱳᱞ ᱢᱟᱨᱥᱟᱞ ᱞᱟᱹᱜᱤᱫ ᱫᱟᱭᱵᱷᱟᱨ ᱠᱚ ᱜᱚᱜ ᱤᱫᱤᱭᱮᱫᱟ᱾ ᱱᱤᱛᱚᱜ ᱧᱮᱞᱚᱜᱚᱜ ᱠᱟᱱᱟ, ᱚᱱᱞᱟᱭᱤᱱ ᱛᱟᱞᱟᱛᱮ ᱤ-ᱢᱮᱜᱟᱡᱤᱱ ᱯᱚᱛᱨᱤᱠᱟ ᱦᱚᱸ ᱩᱪᱷᱟᱹᱱ ᱥᱚᱫᱚᱨᱚᱜ ᱠᱟᱱᱟ᱾ ᱥᱟᱱᱛᱟᱞᱤ ᱯᱚᱛᱨᱤᱠᱟ ᱩᱪᱷᱟᱹᱱ ᱨᱮ ᱪᱤᱠᱤᱛᱮ ᱪᱷᱟᱹᱛᱤᱠ ᱯᱨᱮᱥ ᱨᱮᱫᱚ ᱫᱚᱢᱮ ᱜᱮ ᱡᱚᱴᱤᱞ ᱨᱮᱠᱚ ᱯᱟᱲᱟᱜ ᱠᱟᱱᱟ᱾ ᱯᱟᱹᱦᱤᱞ ᱥᱟᱱᱛᱟᱞᱤ ᱯᱚᱛᱨᱤᱠᱟ ᱠᱚᱫᱚ ᱨᱳᱢᱟᱱ, ᱵᱟᱝᱞᱟ, ᱫᱮᱵᱽᱱᱟᱜᱚᱨᱤ ᱵᱚᱨᱱᱚ ᱛᱮ ᱚᱰᱚᱠᱚᱜ ᱛᱟᱦᱮᱸ᱾ 1925 ᱥᱟᱞ ᱨᱮ ᱯᱚᱱᱰᱤᱛ ᱨᱚᱜᱷᱩᱱᱟᱛᱷ ᱢᱩᱨᱢᱩ ᱫᱚ ᱚᱞᱪᱤᱠᱤ ᱵᱚᱨᱱᱚᱭ ᱛᱮᱭᱟᱨ ᱠᱮᱫ ᱠᱷᱟᱱ ᱢᱤᱫᱴᱟᱝ ᱰᱩᱵᱩᱡ ᱥᱟᱶᱛᱟ ᱨᱮ ᱯᱚᱨᱤᱵᱚᱨᱛᱚᱱ ᱨᱮᱱᱟᱜ ᱟᱦᱟᱞᱟ ᱦᱮᱡ ᱮᱱᱟ᱾ 2003 ᱥᱟᱞ ᱨᱮ ᱵᱷᱟᱨᱚᱛ ᱫᱤᱥᱚᱢ ᱨᱮᱱᱟᱜ ᱚᱥᱴᱚᱢ ᱛᱚᱯᱚᱥᱤᱞ ᱨᱮ ᱥᱟᱱᱛᱟᱲᱤ ᱵᱷᱟᱥᱟ ᱢᱮᱥᱟᱭᱮᱱᱟ᱾ ᱚᱱᱟ ᱯᱚᱨᱚᱵᱚᱨᱛᱤ ᱠᱟᱞ ᱨᱮ ᱵᱤᱥᱥᱚ ᱵᱷᱟᱨᱚᱛᱤ ᱵᱤᱥᱥᱚᱵᱤᱫᱽᱫᱟᱞᱚᱭ, ᱵᱤᱫᱽᱫᱟᱥᱟᱜᱚᱨ ᱵᱤᱥᱥᱚᱵᱤᱫᱽᱫᱟᱞᱚᱭ, ᱥᱤᱫᱷᱩ ᱠᱟᱹᱱᱦᱩ ᱵᱤᱨᱥᱟ ᱵᱤᱥᱥᱚᱵᱤᱫᱽᱫᱟᱞᱚᱭ, ᱵᱟᱸᱠᱩᱲᱟ ᱵᱤᱥᱥᱚᱵᱤᱫᱽᱫᱟᱞᱚᱭ, ᱵᱚᱨᱫᱷᱚᱢᱟᱱ ᱟᱨ ᱥᱟᱹᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ ᱞᱮᱠᱟᱱᱟᱜ ᱟᱭᱢᱟ ᱥᱤᱠᱷᱱᱟᱹᱛ ᱡᱟᱭᱜᱟ ᱨᱮ ᱥᱟᱱᱛᱟᱲᱤ ᱯᱟᱲᱦᱟᱣ ᱠᱷᱟᱹᱛᱤᱨ ᱢᱮᱜᱟᱡᱤᱱ ᱯᱚᱛᱨᱤᱠᱟ ᱦᱚᱸ ᱮᱠᱟᱰᱮᱢᱤᱠ ᱯᱟᱦᱴᱟ ᱨᱮ ᱥᱮᱞᱮᱫ ᱞᱟᱹᱠᱛᱤ ᱢᱮᱱᱟᱜᱼᱟ᱾ ᱛᱚᱵᱮ ᱟᱱᱛᱚᱨᱡᱟᱛᱤᱠ ᱢᱚᱦᱚᱞ ᱨᱮ ᱥᱟᱱᱛᱟᱞᱤ ᱢᱮᱜᱟᱡᱤᱱ ᱯᱚᱛᱨᱤᱠᱟ ᱨᱮᱱᱟᱜ ᱴᱷᱟᱶ ᱥᱮ ᱵᱮᱥ ᱟᱵᱚ ᱠᱚᱣᱟᱜ ᱢᱩᱫᱽ ᱨᱮ ᱠᱤᱪᱷᱩᱜᱟᱱ ᱫᱩᱨᱵᱚᱞᱚᱛᱟ ᱪᱤᱱᱦᱟᱹᱣ ᱨᱟᱠᱟᱵ ᱟᱠᱟᱱᱟ, ᱡᱟᱦᱟᱸ ᱠᱚᱫᱚ ᱟᱱᱛᱚᱨᱡᱟᱛᱤᱠ ᱢᱟᱱ ᱞᱮᱠᱟ ᱥᱴᱮᱱᱰᱟᱨᱰ ᱢᱮᱴᱟᱰᱟᱴᱟ ᱥᱮ ISSN ᱵᱟᱝ ᱛᱟᱦᱮᱸ ᱠᱷᱟᱹᱛᱤᱨ ᱟᱹᱰᱤ ᱫᱟᱢᱟᱱ ᱯᱩᱛᱷᱤ ᱠᱚ ᱜᱞᱳᱵᱟᱞ ᱤᱱᱰᱮᱠᱥᱤᱝ ᱨᱮ ᱟᱨ ᱟᱱᱛᱚᱨᱡᱟᱛᱤᱠ ᱜᱚᱵᱮᱥᱚᱱᱟ ᱜᱟᱨ ᱨᱮ ᱵᱟᱝ ᱧᱮᱯᱮᱞᱚᱜ ᱠᱟᱱᱟ᱾ ᱵᱮᱠᱛᱤᱜᱚᱛᱚ ᱩᱫᱽᱫᱳᱜᱽ ᱛᱮ ᱠᱤᱪᱷᱩᱜᱟᱱ ᱢᱮᱜᱟᱡᱤᱱ ᱯᱚᱛᱨᱤᱠᱟ ᱩᱪᱷᱟᱹᱱᱚᱜ ᱠᱟᱱ ᱨᱮᱦᱚᱸ, ᱠᱤᱪᱷᱩ ᱯᱚᱛᱨᱤᱠᱟ ᱫᱚ ᱠᱟᱹᱣᱰᱤ ᱠᱷᱟᱹᱛᱤᱨ ᱛᱟᱞᱟ ᱦᱚᱨ ᱨᱮ ᱰᱟᱦᱟᱨ ᱮ ᱟᱫ ᱟᱠᱟᱫᱟ᱾ ᱢᱳᱵᱟᱭᱤᱞ ᱟᱨ ᱠᱚᱢᱯᱤᱭᱩᱴᱟᱨ ᱨᱮ ᱯᱟᱹᱴᱷᱩᱣᱟᱹ ᱠᱚᱦᱚᱸ ᱢᱮᱜᱟᱡᱤᱱ ᱫᱮᱭᱟ ᱠᱟᱛᱮ ᱚᱱᱟᱨᱮ ᱵᱚᱦᱚᱜ ᱠᱚ ᱵᱟᱭ ᱟᱠᱟᱫ ᱛᱟᱠᱚᱣᱟ᱾ ᱥᱟᱱᱛᱟᱞᱤ ᱢᱮᱜᱟᱡᱤᱱ ᱯᱚᱛᱨᱤᱠᱟ ᱥᱟᱨᱟ ᱵᱤᱥᱥᱚ ᱨᱮᱱᱟᱜ ᱮᱠᱟᱰᱮᱢᱤᱠ ᱢᱟᱱᱫᱚᱱᱰᱚ ᱨᱮ ᱚᱵᱚᱥᱥᱳᱭ ᱛᱮᱭᱟᱨ ᱨᱟᱠᱟᱵ ᱞᱟᱹᱠᱛᱤ ᱢᱮᱱᱟᱜᱼᱟ᱾ ᱚᱱᱟ ᱠᱷᱟᱹᱛᱤᱨ ᱤᱧᱟᱹᱜ ᱢᱮᱱ ᱫᱚ 1890 ᱥᱟᱞ ᱠᱷᱚᱱ ᱱᱤᱛ ᱦᱟᱹᱵᱤᱡ ᱡᱟᱦᱟᱸ ᱯᱨᱚᱠᱟᱥᱤᱛᱚ ᱥᱟᱱᱛᱟᱞᱤ ᱯᱚᱛᱨᱤᱠᱟ ᱠᱚ ᱢᱮᱱᱟᱜᱼᱟ, ᱥᱟᱱᱟᱢ ᱯᱚᱛᱨᱤᱠᱟ ᱨᱮᱱ ᱥᱩᱛᱨᱮᱛ ᱜᱚᱢᱠᱮᱭᱟᱜ ᱧᱩᱛᱩᱢ, ᱥᱟᱞ, ᱞᱤᱯᱤ, ᱱᱟᱱᱟ ᱦᱩᱱᱟᱹᱨ ᱵᱤᱥᱚᱭ, ᱟᱱᱛᱚᱨᱡᱟᱛᱤᱠ ᱢᱚᱦᱚᱞ ᱨᱮ ᱵᱤᱵᱞᱤᱭᱳᱜᱨᱟᱯᱷᱤ, ᱠᱚᱢᱯᱨᱤᱦᱮᱱᱥᱤᱵᱷ ᱵᱤᱵᱞᱤᱭᱳᱜᱨᱟᱯᱷᱤ ᱛᱮᱭᱟᱨ ᱞᱟᱹᱠᱛᱤ ᱢᱮᱱᱟᱜᱼᱟ᱾ ᱥᱟᱱᱛᱟᱞᱤ ᱢᱮᱜᱟᱡᱤᱱ ᱥᱚᱢᱯᱟᱫᱚᱱᱟ ᱵᱟᱠᱷᱨᱟ ᱛᱮ ᱥᱟᱱᱟᱢ ᱢᱮᱜᱟᱡᱤᱱ ᱯᱚᱛᱨᱤᱠᱟ ᱨᱮᱱ ᱥᱩᱛᱨᱮᱛ ᱜᱚᱢᱠᱮ ᱠᱚᱴᱷᱮᱱ ᱫᱩᱲᱩᱵ ᱮᱠᱫᱚᱢ ᱞᱟᱹᱠᱛᱤ ᱢᱮᱱᱟᱜᱼᱟ᱾ ᱱᱚᱣᱟ ᱟᱞᱳᱪᱚᱱᱟ ᱥᱮ ᱜᱚᱵᱮᱥᱚᱱᱟ ᱠᱟᱛᱮᱫ ᱜᱮ ᱢᱩᱪᱟᱹᱫᱚᱜ ᱠᱟᱱ ᱢᱮᱜᱟᱡᱤᱱ ᱯᱚᱛᱨᱤᱠᱟ ᱠᱚᱦᱚᱸ ᱵᱮᱨᱮᱫ ᱨᱟᱠᱟᱵᱼᱟ᱾ ᱢᱩᱪᱟᱹᱫ ᱨᱤᱧ ᱞᱟᱹᱭ ᱥᱚᱫᱚᱨᱟ, ᱥᱟᱱᱛᱟᱲᱤ ᱢᱮᱜᱟᱡᱤᱱ ᱯᱚᱛᱨᱤᱠᱟ ᱥᱩᱫᱷᱩ ᱢᱟᱛᱨᱚ ᱦᱮᱸᱫᱮ ᱠᱚᱞᱚᱢ ᱛᱮ ᱚᱞ ᱟᱠᱟᱱ ᱠᱟᱜᱚᱡᱽ ᱥᱟᱠᱟᱢ ᱫᱚ ᱵᱟᱝ ᱠᱟᱱᱟ᱾ ᱱᱚᱣᱟ ᱥᱟᱱᱛᱟᱞᱤ ᱵᱷᱟᱥᱟ ᱡᱟᱹᱛᱤᱭᱟᱜ ᱚᱥᱛᱤᱛᱛᱚ ᱵᱟᱧᱪᱟᱣ ᱫᱚᱦᱚᱭ ᱨᱮᱱᱟᱜ ᱢᱟᱨᱟᱝ ᱰᱟᱦᱟᱨ ᱠᱟᱱᱟ᱾ ᱢᱤᱫᱴᱟᱝ ᱯᱚᱛᱨᱤᱠᱟ ᱵᱚᱱᱫᱚ ᱢᱟᱱᱮ ᱥᱩᱫᱷᱩ ᱯᱨᱚᱠᱟᱥᱚᱱᱟ ᱵᱚᱱᱫᱚ ᱫᱚ ᱵᱟᱝ, ᱚᱱᱟ ᱡᱟᱹᱛᱤ ᱨᱮᱱᱟᱜ ᱱᱟᱜᱟᱢ, ᱯᱤᱲᱦᱤ, ᱥᱟᱱᱟᱢᱟᱜ ᱜᱮ ᱢᱩᱪᱟᱹᱫ ᱪᱟᱵᱟᱜᱼᱟ᱾ ᱛᱮᱦᱮᱧᱟᱜ ᱱᱚᱣᱟ ᱦᱩᱰᱤᱧ ᱦᱩᱰᱤᱧ ᱥᱟᱱᱛᱟᱞᱤ ᱢᱮᱜᱟᱡᱤᱱ ᱯᱚᱛᱨᱤᱠᱟ ᱥᱟᱢᱟᱝ ᱫᱤᱱ ᱨᱮᱱᱟᱜ ᱟᱹᱰᱤ ᱢᱟᱨᱟᱝ ᱱᱟᱜᱟᱢ ᱠᱟᱱᱟ᱾ ᱥᱟᱱᱛᱟᱲ ᱥᱟᱶᱛᱟ ᱨᱮ ᱥᱟᱱᱟᱢ ᱠᱚ ᱞᱟᱹᱜᱤᱫ ᱚᱱᱚᱞᱤᱭᱟᱹ ᱟᱨ ᱯᱟᱹᱴᱷᱩᱣᱟᱹ ᱠᱚ ᱛᱟᱞᱟᱛᱮ ᱥᱟᱱᱛᱟᱞᱤ ᱢᱮᱜᱟᱡᱤᱱ ᱫᱚᱵᱚᱱ ᱞᱟᱦᱟ ᱤᱫᱤᱭᱟ᱾ ᱡᱩᱣᱟᱹᱱ ᱠᱚᱣᱟᱜ ᱟᱠᱷᱲᱟ ᱨᱮ ᱛᱮᱦᱮᱧ ᱫᱚᱯᱮ ᱟᱸᱡᱚᱢ ᱠᱮᱫᱟ ᱛᱷᱩᱛᱤ᱾ ᱥᱟᱱᱛᱟᱞᱤ ᱯᱟᱛᱷᱟᱢ ᱠᱚᱨᱮᱱᱟᱜ ᱱᱤᱛᱚᱜᱟᱜ ᱦᱚᱵᱤᱜᱚᱛ, ᱱᱤᱭᱟᱹ ᱵᱟᱵᱚᱛ ᱛᱮ ᱛᱷᱩᱛᱤ ᱠᱮᱫᱟ ᱵᱟᱫᱚᱞ ᱢᱟᱱᱰᱤ᱾ ᱱᱤᱛᱚᱜ ᱫᱚ ᱜᱟᱯᱟᱱᱟᱜ ᱟᱠᱷᱲᱟ ᱠᱟᱹᱢᱤ ᱦᱚᱨᱟᱧ ᱞᱟᱹᱭ ᱟᱯᱮ ᱜᱮ᱾ ᱜᱟᱯᱟᱱᱟᱜ ᱥᱟᱱᱛᱟᱲᱤ ᱟᱠᱷᱲᱟ ᱨᱮᱠᱚ ᱥᱮᱨᱮᱧᱟ ᱢᱟᱞᱚᱛᱤ ᱴᱩᱰᱩ ᱟᱨ ᱥᱟᱶᱛᱮᱱ ᱠᱚ᱾ ᱟᱨ ᱤᱱᱟᱹ ᱵᱮᱜᱚᱨ ᱜᱟᱯᱟ ᱫᱚᱯᱮ ᱟᱸᱡᱚᱢᱟ ᱟᱯᱮ ᱠᱚᱣᱟᱜ ᱪᱤᱴᱷᱤ ᱥᱟᱠᱟᱢ ᱠᱚ ᱟᱛᱮ ᱥᱟᱯᱲᱟᱜ ᱠᱟᱱ ᱟᱸᱡᱚᱢᱤᱭᱟᱹ ᱟᱠᱷᱲᱟ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱱᱤᱛᱚᱜ ᱫᱚ ᱥᱤᱠᱟᱹᱨᱤᱭᱟᱹ ᱞᱟᱜᱽᱲᱮ ᱥᱮᱨᱮᱧ, ᱱᱤᱞᱢᱚᱱᱤ ᱦᱮᱢᱵᱨᱚᱢ ᱟᱨ ᱥᱟᱶᱛᱮᱱ ᱠᱚᱣᱟᱜ᱾ ᱛᱟᱞᱟ ᱠᱩᱞᱦᱤ ᱟᱠᱷᱲᱟ ᱫᱮᱵᱚᱱ ᱜᱮᱡ ᱜᱩᱨᱤᱡᱟ, ᱥᱤᱸᱜᱟᱲ ᱛᱚᱨᱟ ᱥᱤᱫᱟᱹᱭ ᱞᱟᱜᱽᱲᱮ ᱫᱮᱵᱚᱱ ᱮᱱᱮᱡᱟ᱾ ᱥᱤᱸᱜᱟᱲ ᱛᱚᱨᱟ ᱥᱤᱫᱟᱹᱭ ᱞᱟᱜᱽᱲᱮ ᱫᱮᱵᱚᱱ ᱮᱱᱮᱡᱟ᱾ ᱱᱤᱞᱢᱚᱱᱤ ᱦᱮᱢᱵᱨᱚᱢ ᱟᱨ ᱥᱟᱶᱛᱮᱱ ᱠᱚᱣᱟᱜ ᱥᱤᱠᱟᱹᱨᱤᱭᱟᱹ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱟᱨ ᱱᱤᱭᱟᱹ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚ ᱱᱟᱯᱟᱭ ᱛᱟᱦᱮᱱ ᱯᱮ᱾ ᱟᱯᱮ ᱥᱟᱶᱛᱮᱧ ᱛᱟᱦᱮᱸ ᱠᱟᱱᱟ ᱥᱩᱛᱞᱟᱞ ᱥᱚᱨᱮᱱ᱾